ᱚᱱᱛᱮ ᱫᱚ ᱟᱢ ᱫᱚᱢ ᱛᱟᱲᱟᱢᱟ ᱥᱮ ᱵᱟᱝᱟ? ᱛᱮᱦᱮᱧ ᱫᱚ ᱟᱢ ᱫᱚᱢ ᱥᱮᱱᱚᱜᱼᱟ ᱥᱮ ᱵᱟᱝᱟ, ᱞᱟᱹᱭ ᱢᱮᱥᱮ? ᱪᱮᱫᱟᱜ ᱵᱟᱹᱧ ᱥᱮᱱᱚᱜᱼᱟ? ᱪᱟᱞᱟᱜ ᱟᱹᱧ᱾ ᱥᱮᱱᱚᱜ ᱟᱢ ᱡᱩᱫᱤ ᱱᱚᱝᱠᱟ ᱦᱚᱨᱚ ᱞᱮᱠᱟ, ᱡᱩᱫᱤ ᱱᱚᱝᱠᱟ ᱰᱷᱤᱭᱚ ᱰᱷᱮᱭᱚ, ᱰᱷᱤᱭᱚ ᱰᱷᱮᱭᱚ ᱮᱢ ᱛᱟᱲᱟᱢᱟ, ᱜᱟᱱᱚᱜᱼᱟ? ᱟᱫᱚ ᱪᱮᱫ ᱤᱧ ᱪᱤᱠᱟᱹᱭᱟ? ᱛᱟᱲᱟᱢ ᱫᱟᱲᱮᱭᱟᱜ ᱠᱟᱹᱱᱟᱹᱧ, ᱥᱟᱭᱠᱮᱞ ᱦᱚᱸ ᱢᱤᱫᱴᱤᱡ ᱦᱚᱸ ᱵᱟᱢ ᱠᱤᱨᱤᱧ ᱫᱟᱲᱮᱭᱟᱜ ᱠᱟᱱᱟ᱾ ᱥᱟᱭᱠᱮᱞ ᱵᱟᱹᱧ ᱠᱤᱨᱤᱧ ᱫᱟᱲᱮᱭᱟᱜ ᱠᱟᱱᱟ, ᱯᱩᱭᱥᱟᱹ ᱛᱟᱦᱮᱱᱟ ᱛᱚᱵᱮ ᱛᱚᱢ ᱠᱤᱨᱤᱧᱟ᱾ ᱦᱮᱸ, ᱵᱟᱥᱟ ᱪᱟᱞᱟᱣᱮᱱ ᱫᱚ ᱵᱟᱥᱟ ᱠᱟᱹᱢᱤ ᱩᱱᱟᱹᱜ ᱫᱤᱱ, ᱚᱱᱟ ᱯᱩᱭᱥᱟᱹ ᱫᱚᱢ ᱚᱠᱟ ᱠᱮᱜᱼᱟ? ᱥᱟᱭᱠᱮᱞ ᱮᱢ ᱦᱟᱛᱟᱣ ᱞᱮᱠᱷᱟᱱ ᱚᱱᱟ ᱛᱮᱢ ᱫᱮᱡ ᱤᱫᱤ ᱠᱤᱧᱟ ᱦᱩᱱᱟᱹᱝ᱾ ᱳᱦᱳ, ᱵᱟᱥᱟ ᱠᱟᱹᱢᱤ ᱵᱟ᱾ ᱮᱜᱳ, ᱠᱟᱛᱷᱟ ᱵᱩᱡᱷᱟᱹᱣ ᱢᱮ, ᱚᱱᱮ ᱡᱮ ᱵᱟᱥᱟ ᱠᱟᱹᱢᱤ ᱠᱷᱚᱡ ᱡᱟᱦᱟᱸ ᱛᱤᱱᱟᱹᱜ ᱜᱮ ᱯᱩᱭᱥᱟᱹᱧ ᱟᱹᱜᱩ ᱞᱮᱜᱼᱟ, ᱛᱤᱱᱟᱹᱜ ᱤᱧ ᱟᱹᱜᱩ ᱞᱮᱫ ᱛᱮ? 5000 ᱴᱟᱠᱟ᱾ ᱟᱫᱚ ᱤᱱᱟᱹ ᱛᱮᱫᱚ ᱢᱤᱫᱴᱤᱡ ᱥᱟᱭᱠᱮᱞ ᱫᱚ ᱵᱟᱝ ᱦᱩᱭ ᱠᱚᱜᱼᱟ? 5000 ᱴᱟᱠᱟ ᱥᱟᱭᱠᱮᱞ ᱫᱚ, ᱚᱲᱟᱜ ᱤᱧ ᱫᱟᱞᱚᱵ ᱠᱮᱫ ᱫᱚ ᱵᱟᱢ ᱴᱷᱤᱠᱟᱹᱭᱟ? ᱚᱲᱟᱜ ᱮᱢ ᱫᱟᱞᱚᱵ ᱠᱟᱱᱟ, 2000 ᱜᱟᱱ ᱠᱷᱚᱨᱪᱟ ᱠᱚᱜᱼᱟ᱾ ᱪᱮᱫ ᱮᱢ ᱞᱟᱹᱭ ᱠᱮᱜᱼᱟ, 2000? ᱵᱟᱝᱟ, ᱵᱟᱝᱟ, ᱥᱩᱫᱷᱩ 2000 ᱛᱮ ᱚᱲᱟᱜ ᱮᱢ ᱫᱟᱞᱚᱵᱟ? ᱵᱩᱥᱩᱵ ᱜᱮᱛᱚ 2000 ᱴᱟᱠᱟ ᱨᱮᱱᱟᱜ ᱢᱟ, ᱟᱨᱦᱚᱸ ᱢᱩᱡᱽᱨᱤ ᱢᱮᱱᱟᱜᱼᱟ, ᱟᱨᱦᱚᱸ ᱡᱚᱢ ᱧᱩ ᱢᱮᱱᱟᱜᱼᱟ᱾ ᱫᱟᱠᱟ ᱢᱟ ᱤᱧ ᱜᱤᱧ ᱪᱚᱸᱫᱟ ᱟᱫ ᱠᱚᱣᱟ ᱥᱮ᱾ ᱦᱟᱺᱰᱤ ᱫᱚ ᱵᱟᱝ ᱦᱟᱹᱨ ᱦᱩᱭᱩᱜᱼᱟ? ᱦᱟᱺᱰᱤᱧ ᱦᱟᱹᱨ ᱠᱮᱜᱼᱟ, ᱚᱱᱟ ᱢᱟ ᱤᱧᱟᱹᱜ ᱯᱩᱭᱥᱟᱹ ᱛᱟᱦᱮᱸ ᱢᱩᱡᱽᱨᱤ ᱫᱚ ᱵᱟᱢ ᱮᱢᱟ ᱠᱚᱣᱟ? ᱱᱤᱛ ᱫᱷᱟᱹᱨᱤᱡ ᱫᱚ ᱵᱟᱨᱭᱟ ᱢᱩᱡᱽᱨᱤ ᱟᱹᱣᱨᱤᱢ ᱮᱢᱟ ᱠᱤᱱ ᱜᱮᱭᱟ ᱯᱩᱭᱥᱟᱹ ᱢᱟ᱾ ᱵᱟᱨᱭᱟ ᱢᱩᱡᱽᱨᱤ᱾ ᱟᱢ ᱡᱮ ᱩᱱᱟᱹᱜ ᱫᱤᱱ ᱡᱮ ᱵᱟᱡᱟᱨ ᱠᱟᱹᱢᱤᱢ ᱥᱮᱱᱮᱱ ᱫᱚ, ᱚᱴᱳ ᱛᱮᱯᱮ ᱥᱮᱱᱮᱱ ᱫᱚ, ᱨᱮᱰᱮᱱ ᱯᱮᱰᱮᱱ, ᱚᱱᱟ ᱢᱤᱫ ᱪᱟᱸᱫᱚ ᱨᱮᱱᱟᱜ ᱯᱩᱭᱥᱟᱹ ᱚᱠᱟᱭᱮᱱᱟ ᱢᱟᱥᱮ? ᱚᱠᱟᱭᱮᱱᱟ? ᱵᱟᱢ ᱧᱮᱞᱮᱜᱼᱟ, ᱥᱟᱡᱟᱣ ᱥᱟᱯᱲᱟᱣ ᱟᱠᱟᱱᱟᱹᱧ ᱚᱱᱟ ᱛᱮᱜᱮ᱾ ᱳ ᱦᱳ ᱦᱳ᱾ ᱟᱢ ᱢᱟ ᱵᱟᱢ ᱠᱤᱨᱤᱧ ᱫᱟᱲᱮᱭᱟᱹᱧᱟ᱾ ᱥᱟᱡᱟᱣ ᱥᱟᱯᱲᱟᱣ, ᱥᱟᱡᱟᱣ ᱥᱟᱯᱲᱟᱣ, ᱫᱤᱱ ᱜᱮ ᱵᱚᱫᱚᱞ ᱛᱟᱢ, ᱫᱤᱱ ᱜᱮ ᱵᱚᱫᱚᱞ ᱛᱟᱢ᱾ ᱵᱚᱫᱚᱞ ᱵᱟ ᱪᱮᱛᱟᱧ, ᱟᱢ ᱢᱟ ᱢᱤᱫᱴᱟᱝ ᱦᱚᱸ ᱵᱟᱢ ᱠᱤᱨᱤᱧ ᱫᱟᱲᱮᱭᱟᱹᱧ ᱠᱟᱱᱟ᱾ ᱤᱧ ᱛᱤᱧ ᱠᱤᱨᱤᱧ ᱡᱚᱝᱟᱜ ᱠᱟᱱ ᱠᱷᱟᱱ ᱚᱱᱟ ᱢᱤᱫᱴᱤᱡ ᱤᱭᱟᱹ ᱦᱟᱦᱟᱲᱟᱢ ᱵᱩᱡᱷᱟᱹᱣᱮᱫᱼᱟ ᱵᱟ? ᱤᱧ ᱡᱮ ᱱᱚᱜᱼᱚᱭ ᱫᱚᱛᱚᱧ ᱦᱚᱨᱚᱜ ᱠᱟᱜᱼᱟ, ᱱᱚᱣᱟ ᱛᱤᱱᱟᱹᱜ ᱫᱤᱱ ᱠᱷᱚᱱᱤᱧ ᱦᱚᱨᱚᱜᱮᱜᱼᱟ ᱵᱟᱲᱟᱭᱟ? ᱤᱧ ᱫᱚ ᱪᱤᱠᱟᱹᱧ ᱵᱟᱲᱟᱭᱟ? ᱤᱧ 5 ᱥᱮᱨᱢᱟ, 5 ᱥᱮᱨᱢᱟ ᱢᱟᱲᱟᱝ ᱠᱷᱚᱱ ᱱᱚᱣᱟ ᱫᱚᱛᱚᱧ ᱦᱚᱨᱚᱜᱮᱜᱼᱟ᱾ ᱤᱧ ᱵᱷᱟᱹᱜᱤᱧ ᱵᱟᱝᱨᱩ ᱜᱮᱛᱮ ᱱᱤᱭᱟᱹ ᱫᱚᱛᱚ ᱛᱮ 5 ᱥᱮᱨᱢᱟᱧ ᱦᱩᱭᱱᱟ᱾ ᱟᱢ ᱱᱚᱣᱟ ᱥᱟᱹᱲᱤ, ᱯᱟᱸᱡᱚᱱ, ᱯᱟᱜᱽᱨᱟ ᱫᱤᱱ ᱜᱮᱢ ᱵᱚᱫᱚᱞᱟ᱾ ᱟᱫᱚ ᱥᱟᱹᱲᱤ ᱵᱟᱢ ᱧᱮᱞᱮᱜᱼᱟ? ᱠᱷᱟᱴᱚ ᱮᱱ ᱛᱤᱧ ᱜᱮᱭᱟ ᱱᱚᱣᱟ ᱥᱟᱹᱲᱤ᱾ ᱟᱫᱚ ᱵᱟᱹᱧ ᱦᱟᱛᱟᱣ ᱡᱚᱝᱟᱜᱼᱟ ᱥᱟᱹᱲᱤ ᱫᱚ᱾ ᱟᱪᱪᱷᱟ, ᱥᱮ ᱱᱟᱣᱟ ᱥᱟᱹᱲᱤ᱾ ᱥᱟᱹᱲᱤ ᱠᱷᱟᱴᱚᱜ ᱠᱟᱱ ᱛᱟᱢᱟ, ᱯᱟᱜᱽᱨᱟ ᱫᱚ ᱪᱮᱫ ᱟᱢ ᱯᱟᱜᱽᱨᱟ ᱞᱩᱛᱩᱨ ᱫᱚ ᱢᱟᱨᱟᱝᱚᱜ ᱠᱟᱱ ᱛᱟᱢᱟ᱾ ᱟᱢ ᱜᱮ ᱵᱟᱢ ᱦᱟᱛᱟᱣ ᱫᱟᱲᱮᱭᱟᱹᱧ ᱠᱟᱱ ᱠᱷᱟᱹᱛᱤᱨ ᱤᱧᱟᱹᱜ ᱯᱩᱭᱥᱟᱹ ᱫᱚᱧ ᱦᱟᱛᱟᱣ ᱡᱚᱝᱟᱜ ᱠᱟᱱᱟ᱾ ᱟᱢ ᱢᱟ ᱡᱟᱦᱟᱸ ᱛᱤᱥ ᱠᱷᱚᱱ ᱦᱮᱡ ᱮᱱᱟᱢ, ᱱᱚᱜᱼᱚ ᱱᱚᱝᱠᱟ ᱪᱤᱞᱤ ᱠᱚ ᱢᱮᱛᱟ ᱠᱚᱣᱟ ᱩᱱᱠᱩ, ᱠᱚᱸᱜ ᱠᱟᱴᱟ ᱞᱮᱠᱟ ᱱᱤᱱ ᱢᱟᱨᱟᱝ ᱠᱟᱴᱟ ᱛᱟᱢ, ᱱᱚᱰᱮ ᱯᱟᱸᱡᱚᱱ ᱢᱟ 5 ᱥᱮᱨᱢᱟ ᱦᱚᱨᱚᱜ ᱜᱟᱱᱚᱜᱼᱟ᱾ ᱟᱢ ᱫᱚ ᱫᱤᱱ ᱦᱤᱞᱳᱜ ᱜᱮ ᱯᱟᱸᱡᱚᱱᱮᱢ ᱵᱚᱫᱚᱞᱮᱜᱼᱟ, ᱪᱮᱫ ᱠᱚᱸᱜ ᱠᱟᱴᱟ ᱠᱷᱚᱡ ᱫᱚ ᱦᱟᱹᱛᱤ ᱠᱟᱴᱟᱜ ᱠᱟᱱ ᱛᱟᱢᱟ᱾ ᱦᱟᱹᱛᱤ ᱠᱟᱴᱟ? ᱟᱫᱚ ᱤᱧ ᱟᱞᱮ ᱚᱲᱟᱜ ᱤᱧ ᱪᱟᱞᱟᱜ ᱠᱟᱱᱟ, ᱠᱟᱹᱢᱤ ᱥᱚᱡᱽ ᱥᱟᱯᱲᱟᱣ ᱠᱟᱛᱮ ᱫᱚ ᱵᱟᱹᱧ ᱪᱟᱞᱟᱜᱼᱟ ᱥᱮ ᱪᱮᱫ? ᱥᱚᱡᱽ ᱥᱟᱯᱲᱟᱣ ᱠᱟᱛᱮ ᱟᱞᱚᱢ ᱨᱟᱹᱜᱤ ᱦᱚᱪᱚᱧᱟ, ᱵᱟᱠᱷᱟᱡ ᱱᱚᱰᱮ ᱠᱷᱚᱡ ᱜᱮ ᱨᱩᱣᱟᱹᱲᱟ, ᱵᱟᱹᱧ ᱥᱮᱱᱚᱜᱼᱟ᱾ ᱤᱧ ᱦᱚᱸᱢ ᱨᱟᱹᱜᱤ ᱦᱚᱪᱚᱧ ᱠᱟᱱᱟ, ᱤᱧ ᱦᱚᱸᱧ ᱨᱟᱹᱜᱤᱜ ᱠᱟᱱᱟ᱾ ᱨᱟᱹᱜᱤ ᱜᱚᱫᱚᱜ ᱠᱟᱱᱟᱢ ᱟᱹᱰᱤ ᱡᱳᱨ᱾ ᱤᱧ ᱫᱚ ᱵᱟᱹᱧ ᱥᱮᱱᱚᱜᱼᱟ, ᱯᱩᱨᱟᱹᱧ ᱨᱟᱹᱜᱤ ᱩᱛᱟᱹᱨ᱾ ᱵᱟᱢ ᱥᱮᱱᱚᱜᱼᱟ? ᱩᱱᱤ ᱠᱟᱞᱟ ᱫᱚ ᱜᱟᱹᱰᱤᱭᱮᱱᱟᱭ, ᱵᱟᱦᱨᱮ ᱫᱤᱥᱚᱢ ᱠᱷᱚᱱᱮ ᱦᱮᱡ ᱮᱱᱛᱮ ᱟᱡ ᱫᱚ ᱪᱮᱫ ᱦᱚᱸ ᱵᱟᱝᱟ, ᱱᱚᱜᱼᱚ ᱱᱚᱝᱠᱟ ᱫᱤᱱᱮ ᱛᱟᱲᱟᱢ ᱵᱟᱲᱟ ᱦᱚᱪᱚ ᱢᱮᱭᱟ᱾ ᱫᱤᱱᱮᱢ ᱛᱟᱲᱟᱢᱮᱜᱼᱟ, ᱚᱱᱟ ᱠᱷᱟᱹᱛᱤᱨ ᱛᱚ ᱪᱟᱞᱟᱜ ᱤᱧ ᱢᱮᱛᱟᱢ ᱠᱟᱱᱟ, ᱟᱸᱴᱮᱢ ᱵᱩᱡᱷᱟᱹᱜᱼᱟ᱾ ᱵᱟᱹᱱᱩᱜ ᱛᱟᱞᱟᱝᱟ, ᱛᱟᱲᱟᱢ ᱛᱮ ᱪᱟᱞᱟᱣ ᱦᱩᱭᱩᱜᱼᱟ᱾ ᱜᱟᱹᱰᱤ, ᱜᱟᱹᱰᱤ, ᱫᱤᱱ ᱜᱮ ᱜᱟᱹᱰᱤ, ᱵᱚᱦᱚᱜ ᱤᱧ ᱟᱹᱠᱷᱨᱤᱧᱟ ᱥᱮ ᱪᱮᱫ? ᱟᱹᱠᱷᱨᱤᱧ ᱛᱟᱢ, ᱮᱱᱛᱮ ᱨᱮᱦᱚᱸ ᱤᱧ ᱫᱚ ᱡᱟᱦᱟᱸ ᱥᱮᱱᱚᱜ ᱢᱮ, ᱤᱧ ᱵᱟᱹᱧ ᱥᱮᱱᱚᱜᱼᱟ᱾ ᱪᱮᱫᱟᱜ? ᱵᱟᱢ ᱪᱟᱞᱟᱜᱼᱟ? ᱟᱞᱚᱢ ᱪᱟᱞᱟᱜᱼᱟ, ᱟᱞᱮ ᱚᱲᱟᱜ ᱤᱧ ᱮᱠᱞᱟᱧ ᱪᱟᱞᱟᱜᱼᱟ᱾ ᱪᱟᱞᱟᱜ ᱢᱮ ᱫᱩ᱾ ᱪᱟᱞᱟᱜ ᱠᱟᱹᱱᱟᱹᱧ᱾ ᱢᱟᱹᱴᱷᱩ, ᱟᱢ ᱦᱟᱯᱮ ᱟᱸᱡᱚᱢ ᱢᱮ, ᱟᱸᱡᱚᱢ ᱢᱮ᱾ ᱪᱮᱫ? ᱪᱟᱞᱟᱣ ᱩᱛᱟᱹᱨᱚᱜ ᱠᱟᱱᱟ᱾ ᱟᱫᱚ ᱵᱟᱹᱧ ᱪᱟᱞᱟᱜᱼᱟ᱾ ᱱᱚᱣᱟ ᱯᱩᱨᱟᱹ ᱱᱤᱪᱚᱞ ᱡᱟᱭᱜᱟ ᱠᱟᱱᱟ, ᱵᱟᱲᱟᱭᱟ ᱛᱚ? ᱦᱮᱸ? ᱦᱳᱭ, ᱚᱱᱟ ᱢᱟᱧ ᱵᱟᱲᱟᱭ ᱜᱮᱭᱟ᱾ ᱜᱚᱴᱟ ᱱᱤᱪᱚᱞ ᱡᱟᱭᱜᱟ᱾ ᱵᱟᱲᱟᱭ ᱮᱠᱞᱟᱢ ᱥᱮᱱᱚᱜ ᱠᱟᱱᱟ᱾ ᱪᱤᱞᱤ ᱠᱚᱠᱚ ᱧᱟᱢ ᱢᱮᱭᱟ, ᱩᱱ ᱡᱚᱠᱷᱟᱜ ᱟᱞᱚᱢ ᱞᱟᱹᱭᱟᱹᱧᱟ ᱤᱧ ᱦᱟᱸᱜ᱾ ᱤᱧ ᱫᱚ ᱟᱢ ᱠᱚᱫᱚ ᱵᱟᱹᱧ ᱞᱟᱹᱭᱟᱢᱟ, ᱟᱨ ᱪᱤᱞᱤ ᱦᱚᱸ ᱵᱟᱠᱚ ᱧᱟᱢᱮᱭᱟ ᱤᱧ ᱫᱚ᱾ ᱚᱠᱚᱭ ᱠᱚᱠᱚ ᱧᱟᱢ ᱢᱮᱭᱟ, ᱮᱠᱞᱟ ᱦᱟᱸᱜ ᱧᱮᱞ ᱠᱟᱛᱮ ᱚᱠᱟ ᱥᱮᱫ ᱦᱟᱸᱜ ᱠᱚ ᱠᱤᱰᱱᱟᱯ ᱢᱮᱭᱟᱢ ᱴᱷᱤᱠᱟᱹ ᱡᱚᱝᱟ᱾ ᱠᱚᱢ ᱵᱟᱝᱟ, ᱡᱩᱣᱟᱹᱱ ᱞᱚᱜ ᱠᱟᱱ ᱛᱤᱧᱟ, ᱱᱚᱰᱮ ᱠᱚ ᱠᱤᱰᱱᱟᱯ ᱤᱫᱤᱧᱟ᱾ ᱟᱭᱩᱱᱟ, ᱟᱹᱰᱤ ᱱᱤᱪᱚᱞ ᱜᱮ ᱱᱚᱣᱟ ᱦᱚᱨ ᱢᱟ ᱵᱩᱡᱷᱟᱹᱜ ᱠᱟᱱ ᱫᱚ᱾ ᱟᱨ ᱤᱧ ᱡᱟᱶᱟᱭ ᱦᱚᱧ ᱵᱟᱹᱜᱤ ᱦᱚᱴᱚᱣᱟᱫ ᱫᱮᱭᱟ᱾ ᱨᱟᱹᱜᱤ ᱛᱮ ᱪᱮᱫ ᱠᱚ ᱛᱟᱨᱤᱧ ᱮᱜᱮᱨ ᱠᱮᱫᱮ ᱛᱮ ᱩᱱᱤᱧ ᱵᱟᱹᱜᱤ ᱦᱚᱴᱚᱣᱟᱫ ᱫᱮᱭᱟ᱾ ᱱᱤᱛᱚᱜ ᱢᱟ ᱟᱹᱰᱤ ᱵᱚᱛᱚᱨ ᱜᱮ ᱵᱩᱡᱷᱟᱹᱜ ᱠᱟᱱ ᱫᱚ, ᱟᱨᱦᱚᱸ ᱚᱠᱚᱭ ᱠᱚᱠᱚ ᱧᱟᱢᱤᱧᱟ ᱡᱩᱫᱤ᱾ ᱟᱹᱰᱤ ᱵᱚᱛᱚᱨ ᱜᱮ ᱵᱩᱡᱷᱟᱹᱜ ᱠᱟᱱ ᱫᱚ᱾ ᱪᱟᱞᱟᱜ ᱟᱹᱧ ᱥᱮ ᱵᱟᱹᱧ ᱪᱟᱞᱟᱜᱼᱟ, ᱥᱮᱧ ᱨᱩᱣᱟᱹᱲᱟ ᱤᱧ ᱡᱟᱶᱟᱭ ᱴᱷᱮᱱ ᱜᱮ᱾ ᱦᱟᱯᱮ, ᱡᱟᱦᱟᱸ ᱠᱟᱱ ᱜᱮ ᱩᱱᱤ ᱢᱟᱧ ᱮᱜᱮᱨ ᱦᱚᱴᱚ ᱠᱟᱫᱮ, ᱪᱟᱞᱟᱣ ᱞᱮᱱ ᱜᱤᱧ᱾ No, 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 no. ᱚᱠᱚᱭ ᱱᱟ ᱩᱱᱤ ᱫᱚ ᱱᱟ? ᱤᱧ ᱜᱮ ᱠᱚᱭᱚᱜ ᱠᱟᱫᱤᱧᱟ ᱰᱷᱩᱨᱩ ᱰᱷᱩᱨᱩ᱾ ᱚᱦᱚ, ᱤᱧ ᱜᱮ ᱛᱟᱲᱟᱜ ᱠᱟᱫᱤᱧᱟ ᱩᱱᱤ ᱫᱚ᱾ ᱪᱮᱫ ᱤᱧ ᱪᱤᱠᱟᱹᱭᱟ? ᱟᱹᱰᱤ ᱡᱳᱨᱮ ᱠᱚᱭᱚᱜ ᱤᱧ ᱠᱟᱱᱟ ᱤᱧ ᱜᱮ᱾ ᱦᱟᱹᱯᱤᱧ ᱫᱟᱹᱲ ᱞᱮᱜᱮ᱾ ᱮ ᱜᱚ, ᱮ ᱜᱚ, ᱮ ᱜᱚ, ᱩᱱᱤ ᱡᱟᱞ ᱪᱟᱴᱟ ᱦᱮᱨᱮᱞ ᱢᱟ ᱚᱵᱟᱜ ᱠᱟᱛᱮ ᱠᱚᱭᱚᱜ ᱠᱟᱫᱤᱧ ᱫᱚ ᱤᱧ ᱜᱮ᱾ ᱚᱠᱟ ᱥᱮᱱᱮ ᱠᱤᱰᱱᱟᱯ ᱤᱫᱤ ᱠᱤᱧᱟ ᱦᱩᱱᱟᱹᱝ? ᱟᱹᱰᱤ ᱵᱚᱛᱚᱨ ᱜᱮ ᱧᱮᱞᱚᱜ ᱠᱟᱱᱟ, ᱤᱧ ᱜᱮ ᱠᱚᱭᱚᱜ ᱠᱟᱫᱤᱧᱟ᱾ ᱚᱵᱟᱜ ᱠᱩᱲᱩᱢ ᱵᱟᱲᱟ ᱠᱟᱛᱮ ᱠᱚᱭᱚᱜ ᱤᱧ ᱠᱟᱱᱟ ᱤᱧ ᱜᱮ, ᱩᱱᱤ ᱡᱟᱞ ᱪᱟᱴᱟ ᱦᱮᱨᱮᱞ ᱪᱚᱛᱚᱜ ᱫᱚ ᱴᱟᱠᱞᱟ ᱵᱚᱦᱚᱜ᱾ ᱦᱟᱯᱮ, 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 ᱡᱟᱞ ᱪᱟᱴᱟ ᱦᱮᱨᱮᱞ? ᱦᱳᱭ ᱜᱚ᱾ ᱚᱠᱚᱭ ᱜᱷᱮᱨᱟᱣ ᱞᱮᱫ ᱢᱮᱭᱟ? ᱵᱟᱝᱟ, ᱚᱱᱟ ᱞᱟᱛᱟᱨ ᱥᱮᱫ ᱨᱮ ᱚᱵᱟᱜ ᱠᱩᱲᱩᱢ ᱠᱟᱛᱮ ᱠᱚᱭᱚᱜ ᱤᱧ ᱠᱟᱱᱟ᱾ ᱠᱚᱭᱚᱜ ᱠᱟᱜ ᱢᱮ? ᱦᱚᱸ᱾ ᱠᱤᱰᱱᱟᱯ ᱠᱮᱢᱟᱭ ᱦᱩᱱᱟᱹᱝ ᱵᱟᱝ? ᱟᱫᱚ? ᱪᱮᱫ ᱤᱧ ᱞᱟᱹᱭᱟᱢ ᱠᱟᱱᱟ ᱥᱮ ᱮᱠᱞᱟ ᱟᱞᱚᱢ ᱥᱮᱱᱚᱜᱼᱟ, ᱮᱴᱠᱮᱴᱚᱬᱮ ᱦᱩᱭᱩᱜᱼᱟ᱾ ᱱᱚᱣᱟ ᱱᱤᱪᱚᱞ ᱡᱟᱭᱜᱟ ᱠᱟᱱᱟ᱾ ᱱᱤᱛᱚᱜ ᱮᱢ ᱵᱩᱡᱷᱟᱹᱣ ᱮᱱᱟ? ᱵᱟᱱᱟ ᱦᱚᱲ ᱜᱮᱞᱟᱝ ᱥᱮᱱᱚᱜ ᱢᱮ, ᱫᱩ ᱥᱮᱱᱚᱜ ᱢᱮ᱾ ᱵᱟᱝᱟ ᱜᱚ, ᱵᱟᱱᱟ ᱦᱚᱲ ᱜᱮᱞᱟᱝ ᱪᱟᱞᱟᱜᱼᱟ᱾ ᱵᱟᱱᱟ ᱦᱚᱲ? ᱦᱮᱸ᱾ ᱦᱮᱸ? ᱦᱮᱸ᱾ ᱟᱨ ᱨᱟᱹᱜᱤ ᱠᱟᱛᱮᱢ ᱩᱴᱷᱟᱹᱜᱼᱟ? ᱵᱟᱝᱟ, ᱵᱟᱹᱧ ᱩᱴᱷᱟᱹᱜᱼᱟ᱾ ᱦᱮᱸ? ᱤᱧ ᱟᱹᱰᱤᱧ ᱨᱟᱹᱜᱤᱭᱟ ᱠᱟᱱᱟ, ᱵᱟᱹᱧ ᱤᱠᱟᱹ ᱢᱮᱭᱟ᱾ ᱤᱠᱟᱹ ᱠᱟᱹᱧ ᱢᱮ ᱜᱚ, ᱤᱠᱟᱹ ᱠᱟᱹᱧ ᱢᱮ, ᱪᱚᱞᱚ ᱟᱞᱮ ᱚᱲᱟᱜ ᱞᱟᱝ ᱪᱟᱞᱟᱜᱼᱟ᱾ ᱤᱠᱟᱹ ᱛᱚ? ᱦᱮᱸ᱾ ᱤᱠᱟᱹ ᱵᱟᱠᱷᱨᱟ ᱠᱷᱟᱱ ᱫᱚ ᱤᱧᱟᱹᱜ ᱡᱟᱸᱜᱟ ᱥᱟᱵ ᱦᱩᱭᱩᱜᱼᱟ? ᱴᱷᱤᱠ ᱜᱮᱭᱟ, ᱥᱟᱵ ᱛᱟᱢᱟᱹᱧ᱾ ᱥᱟᱵᱟᱢ ᱛᱚ? ᱦᱮᱸ᱾ ᱥᱟᱵ ᱢᱮ ᱞᱚᱜᱚᱱ᱾ ᱥᱟᱵ ᱫᱚ ᱵᱟᱹᱧ ᱥᱟᱵ ᱛᱟᱢᱟ, ᱜᱚᱲᱟᱢᱟᱹᱧ᱾ ᱦᱚᱸ, ᱜᱚᱲᱟᱧ ᱢᱮ᱾ ᱦᱚᱸ, ᱤᱠᱟᱹ ᱠᱷᱟᱱ ᱢᱤᱫᱴᱟᱝ ᱱᱚᱣᱟ ᱡᱟᱸᱜᱟ ᱯᱟᱹᱨᱤ᱾ ᱱᱚᱣᱟ ᱦᱚᱸ? ᱦᱮᱸ᱾ ᱴᱷᱤᱠ ᱜᱮᱭᱟ᱾ ᱤᱠᱟᱹ ᱠᱮᱫ ᱢᱮ, ᱦᱮᱸ? ᱱᱤᱛᱚᱜ ᱧᱮᱞ ᱢᱮ, ᱤᱧᱤᱡ ᱮᱨᱟ ᱪᱮᱛᱟᱱ ᱨᱮ ᱚᱠᱚᱭ ᱵᱟᱹᱲᱤᱡ ᱱᱚᱡᱚᱨᱮ ᱯᱚᱠᱟᱣ ᱠᱟᱜᱼᱟᱭ, ᱩᱱᱤ ᱴᱟᱠᱞᱮ ᱜᱮᱭᱟᱭ ᱵᱟ᱾ ᱦᱚᱸ, ᱴᱟᱠᱞᱮ ᱜᱮᱭᱟᱭ᱾ ᱵᱚᱦᱚᱜ ᱦᱚᱲᱮ ᱚᱠᱟᱭᱮᱱᱟᱭ, ᱵᱟᱛᱟᱣ ᱦᱚᱪᱚᱭ ᱠᱟᱹᱱᱟᱹᱧ ᱦᱟᱸᱜ᱾ ᱪᱚᱞᱚ ᱞᱟᱝ᱾ ᱱᱩᱜᱼᱩ ᱱᱩᱭ ᱜᱚ, ᱱᱩᱜᱼᱩ ᱴᱟᱠᱞᱟ ᱜᱮ ᱛᱟᱬᱟᱜ ᱠᱟᱣᱫᱤᱧᱟ᱾ ᱱᱩᱜᱼᱩ ᱱᱩᱭ ᱯᱩᱴᱨᱩ, ᱱᱩᱜᱼᱩ ᱱᱩᱭ ᱯᱩᱴᱨᱩ᱾ ᱦᱳᱭ ᱜᱚ᱾ ᱱᱩᱜᱼᱩ ᱱᱩᱭ ᱯᱩᱴᱨᱩ ᱦᱚᱲ ᱜᱮ ᱟᱢᱮ ᱛᱟᱬᱟᱜ ᱠᱟᱣᱟᱫ ᱢᱮ᱾ ᱦᱳᱭ ᱜᱚ᱾ ᱧᱮᱞᱮ ᱢᱮᱥᱮ, ᱱᱤᱛ ᱫᱷᱟᱹᱵᱤᱡ ᱞᱟᱡᱟᱣ ᱵᱟᱭ ᱵᱩᱡᱷᱟᱹᱣᱮᱫᱼᱟ, ᱛᱟᱬᱟᱜ ᱠᱟᱣᱟᱫ ᱢᱮ ᱜᱮᱭᱟ᱾ ᱚᱠᱟ ᱞᱮᱠᱟᱢ ᱢᱚᱱᱮ ᱠᱤᱫᱤᱧᱟ, ᱤᱧ ᱵᱟᱹᱦᱩᱢ ᱛᱟᱬᱟᱜ ᱟᱭᱟ ᱵᱟ? ᱵᱟᱢ ᱧᱮᱞᱮ ᱠᱟᱱᱟ ᱚᱠᱟ ᱞᱮᱠᱟ ᱦᱩᱨᱩ ᱫᱷᱩᱨᱩᱢ ᱠᱚᱭᱚᱜ ᱠᱟᱫᱮᱭᱟ᱾ ᱢᱤᱫ ᱫᱷᱟᱣ ᱢᱮᱥᱮ ᱜᱚ, ᱱᱚᱸᱰᱮ ᱛᱤᱸᱜᱩᱱ ᱢᱮ ᱟᱢ ᱫᱚ᱾ No, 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 no. ᱦᱟᱯᱮ, ᱦᱟᱯᱮ, ᱦᱟᱯᱮ᱾ ᱟᱪᱪᱷᱟ, ᱟᱪᱪᱷᱟ, ᱵᱚᱭᱦᱟ, ᱟᱢ ᱪᱮᱫ ᱠᱷᱟᱹᱛᱤᱨ ᱤᱧ ᱵᱟᱹᱦᱩᱢ ᱛᱟᱬᱟᱜ ᱟᱫᱮ ᱛᱟᱦᱮᱸᱜᱼᱟ ᱱᱚᱸᱰᱮ, ᱚᱱᱟ ᱢᱟᱲᱟᱝ ᱞᱟᱹᱭ ᱢᱮ᱾ ᱵᱟᱝᱟ, ᱤᱧ ᱫᱚ ᱵᱟᱹᱧ ᱛᱟᱬᱟᱜ ᱠᱟᱣᱫᱮᱭᱟ᱾ ᱦᱮᱸ? ᱵᱟᱹᱧ ᱛᱟᱬᱟᱜ ᱠᱟᱣᱫᱮᱭᱟ᱾ ᱱᱚᱸᱰᱮ ᱫᱚ ᱤᱧ ᱤᱡ ᱡᱚᱝ ᱤᱧ ᱦᱮᱡ ᱞᱮᱱᱟ᱾ ᱤᱡ ᱡᱚᱝ ᱮᱢ ᱦᱮᱡ ᱞᱮᱱᱟ? ᱦᱳᱭ, ᱤᱡ ᱡᱚᱝ ᱤᱧ ᱦᱮᱡ ᱞᱮᱱᱟ᱾ ᱦᱮᱸ? ᱥᱟᱹᱨᱤᱢ ᱞᱟᱹᱭᱮᱜᱼᱟ? ᱦᱳᱭ, ᱧᱮᱞ ᱵᱤᱱ ᱵᱚᱨᱪᱚᱢ, ᱚᱸᱰᱮ ᱤᱡ ᱠᱚ ᱢᱮᱱᱟᱜ ᱜᱮᱭᱟ᱾ ᱟᱹᱰᱤ ᱵᱟᱝ ᱴᱷᱤᱠ ᱥᱚ ᱠᱟᱱᱟ᱾ ᱯᱩᱨᱟᱹ, ᱪᱮᱫ ᱮᱢ ᱞᱟᱹᱭᱟ? ᱵᱚᱞ ᱞᱮᱠᱟ ᱤᱡ ᱠᱟᱜᱼᱟᱭ᱾ ᱛᱷᱩ, ᱛᱷᱩ᱾ ᱠᱷᱟᱹᱞᱤ ᱪᱮᱫ ᱮᱢ ᱞᱟᱹᱭᱟ? ᱠᱷᱟᱹᱞᱤ ᱢᱟᱹᱞᱤ ᱛᱮᱜᱮ ᱵᱚᱞᱮ ᱛᱷᱤᱭᱟᱹ ᱠᱮᱫᱟ ᱫᱚ᱾ ᱠᱷᱟᱹᱞᱤ ᱠᱷᱟᱹᱞᱤ ᱛᱮᱞᱤᱧ ᱫᱟᱞ ᱠᱮᱫ ᱢᱮᱭᱟ ᱵᱚᱭᱦᱟ, ᱟᱞᱚᱢ ᱟᱹᱲᱤᱥᱚᱜᱼᱟ, ᱵᱩᱡᱷᱟᱹᱣ? ᱵᱟᱝᱟ, ᱵᱟᱝᱟ᱾ ᱟᱫᱚ ᱟᱹᱞᱤᱧ ᱞᱤᱧ ᱵᱷᱟᱹᱵᱤ ᱠᱮᱜᱼᱟ, ᱢᱟᱱᱮ ᱪᱮᱫ, ᱤᱧ ᱵᱟᱹᱦᱩᱢ ᱛᱟᱬᱟᱜ ᱠᱟᱣᱫᱮᱭᱟ, ᱵᱩᱡᱷᱟᱹᱣ? ᱵᱟᱹᱧ ᱛᱟᱬᱟᱜ ᱠᱟᱣᱫᱮᱭᱟ ᱤᱧ ᱫᱚ᱾ ᱪᱮᱫ ᱠᱷᱟᱹᱛᱤᱨ ᱚᱱᱠᱟ ᱫᱚ ᱥᱤᱨᱤᱭᱟᱥ ᱮ ᱤᱡ ᱡᱚᱝ ᱩᱥᱩᱨ ᱠᱟᱜ ᱢᱮ? ᱵᱟᱝᱟ, ᱟᱹᱞᱤᱧ ᱵᱷᱟᱸᱰᱟᱱ ᱮᱱᱟᱞᱮ, ᱟᱫᱚ ᱤᱧ ᱡᱟᱹᱥᱛᱤ ᱧᱚᱜ ᱤᱧ ᱡᱚᱢ ᱧᱚᱜ᱾ ᱵᱷᱟᱸᱰᱟᱱ ᱨᱮ ᱡᱟᱹᱥᱛᱤᱢ ᱡᱚᱢ ᱠᱟᱜᱼᱟ ᱵᱟ? ᱦᱳᱭ᱾ ᱚᱱᱟ ᱠᱷᱟᱹᱛᱤᱨ ᱥᱤᱨᱤᱭᱟᱥ ᱤᱡ ᱡᱚᱝ ᱩᱥᱩᱨ ᱠᱟᱜ ᱢᱮ᱾ ᱦᱳᱭ᱾ ᱵᱚᱦᱚᱜ ᱫᱚ ᱚᱱᱟ ᱠᱷᱟᱹᱛᱤᱨᱮᱢ ᱴᱟᱠᱞᱮ ᱟᱠᱟᱱᱟ? ᱴᱟᱠᱞᱮ ᱟᱠᱟᱱᱟᱹᱧ, ᱦᱳᱭ᱾ ᱚ, ᱟᱯᱮ ᱴᱚᱞᱟ ᱫᱚ ᱚᱠᱟ, ᱱᱚᱸᱰᱮ ᱜᱮ ᱵᱟ? ᱦᱳᱭ, ᱱᱚᱸᱰᱮ, ᱚᱱᱟ ᱢᱟ᱾ ᱱᱚᱸᱰᱮ? ᱳᱦᱳ, ᱱᱤᱛ ᱠᱷᱟᱹᱞᱤ ᱠᱟᱛᱷᱟ ᱠᱷᱟᱹᱞᱤ ᱛᱮ ᱫᱚᱢᱮᱢ ᱫᱟᱞ ᱠᱮᱫᱮ ᱫᱚ᱾ ᱫᱚᱢᱮ ᱞᱟᱝ ᱫᱟᱞ᱾ ᱟᱪᱪᱷᱟ ᱵᱚᱭᱦᱟ, ᱴᱷᱤᱠ ᱜᱮᱭᱟ᱾ ᱵᱟᱝᱟ, ᱵᱟᱝᱟ᱾ ᱢᱟ, ᱢᱟ, ᱤᱡ ᱢᱮ, ᱤᱡ ᱢᱮ, ᱟᱹᱞᱤᱧ ᱞᱤᱧ ᱵᱟᱝᱟ, ᱵᱟᱝᱟ, ᱟᱹᱵᱤᱱ ᱡᱩᱨᱤᱢᱟᱱᱟ ᱮᱢ ᱦᱩᱭᱩᱜ ᱛᱟᱹᱵᱤᱱᱟ᱾ ᱡᱩᱨᱤᱢᱟᱱᱟ? ᱤᱧ ᱱᱚᱰᱮ ᱤᱡ ᱡᱚᱝ ᱨᱮᱵᱤᱱ ᱰᱤᱥᱴᱟᱵ ᱠᱟᱫᱤᱧᱟ᱾ ᱦᱮᱸ, ᱡᱩᱨᱤᱢᱟᱱᱟ ᱞᱤᱧ ᱮᱢᱚᱜᱼᱟ᱾ ᱦᱚᱸ, 10 ᱴᱟᱠᱟ ᱦᱟᱺᱰᱤ ᱧᱩ ᱵᱤᱱ ᱮᱢ ᱦᱚᱴᱚᱣᱟᱹᱧᱟ᱾ ᱦᱟᱺᱰᱤ ᱧᱩ? ᱦᱳᱭ, 10 ᱴᱟᱠᱟ ᱦᱟᱺᱰᱤ ᱧᱩ ᱵᱤᱱ ᱦᱚᱴᱚᱣᱟᱹᱧᱟ᱾ ᱵᱟᱹᱵᱤᱱ ᱤᱢᱟᱹᱧᱟ, ᱧᱮᱞ ᱵᱤᱱ᱾ ᱦᱚᱸ᱾ ᱤᱡ ᱛᱤᱧ ᱪᱟᱯᱟᱫ ᱵᱤᱱᱟ᱾ ᱤᱥ᱾ ᱤ ᱜᱚ, ᱟᱹᱲᱤᱥ ᱜᱮ ᱥᱚ ᱠᱟᱱ ᱛᱤᱧᱟ, ᱟᱫᱚ ᱪᱟᱯᱟᱫ ᱞᱟᱝᱟ᱾ ᱟᱹᱰᱤ ᱫᱟᱭᱟ᱾ ᱵᱟᱝᱟ, ᱱᱤᱦᱟᱹᱛᱤ 10 ᱴᱟᱠᱟ ᱵᱤᱱ ᱮᱢ ᱦᱚᱴᱚ ᱟᱹᱧᱟ ᱵᱚᱭᱦᱟ᱾ ᱮ ᱵᱚᱭᱦᱟ, ᱦᱟᱯᱮ, ᱦᱟᱯᱮ᱾ ᱵᱟᱹᱱᱩᱜ ᱠᱟᱜᱼᱟ᱾ ᱪᱟᱯᱟᱫ ᱫᱚ ᱟᱞᱚᱢ ᱪᱟᱯᱟᱫ ᱞᱤᱧᱟ᱾ ᱵᱟᱝᱟ, ᱪᱟᱯᱟᱫ ᱵᱤᱱᱟᱹᱧ ᱵᱟᱝᱠᱷᱟᱱ ᱫᱚ᱾ ᱤᱡ ᱛᱮᱜᱮ ᱱᱟᱦᱟᱜ, ᱤᱧᱟᱹᱜ ᱤᱡ ᱛᱮᱜᱮ᱾ ᱵᱟᱝᱟ, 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 ᱦᱟᱯᱮ, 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 ᱵᱮᱥ ᱴᱷᱤᱠ ᱵᱚᱱ ᱨᱚᱯᱚᱲᱟ᱾ ᱢᱟᱱᱮ ᱟᱢᱟᱜ ᱞᱟᱹᱭ ᱫᱚ ᱟᱢᱟᱜ ᱤᱡ ᱥᱟᱵ ᱠᱟᱛᱮᱫ ᱯᱩᱨᱟᱹᱢ ᱪᱟᱯᱟᱫ ᱞᱤᱧᱟ ᱱᱚᱝᱠᱟ? ᱦᱮᱸ? ᱦᱮᱸ᱾ ᱯᱩᱨᱟᱹ ᱞᱤᱧ ᱵᱟᱡᱟᱣ ᱩᱛᱟᱹᱨᱚᱜ ᱠᱷᱟᱱ ᱯᱩᱨᱟᱹ ᱰᱷᱟᱱ ᱰᱷᱟᱱ ᱞᱟᱝ ᱥᱚᱣᱟ, ᱱᱟᱹᱭᱦᱟᱹᱨ ᱞᱤᱧ ᱥᱮᱱᱚᱜ ᱠᱟᱱᱟ, ᱠᱟᱛᱷᱟ ᱵᱩᱡᱷᱟᱹᱜ ᱵᱤᱱ᱾ ᱵᱟᱝᱟ, 10 ᱴᱟᱠᱟ ᱯᱩᱭᱥᱟᱹ ᱵᱤᱱ ᱮᱢ ᱦᱚᱴᱚ ᱟᱹᱧ ᱜᱮ᱾ ᱯᱩᱭᱥᱟᱹ ᱠᱚ ᱵᱟᱠᱷᱟᱡ ᱮᱢ ᱪᱟᱯᱟᱫ ᱩᱛᱟᱹᱨ ᱞᱤᱧᱟ᱾ ᱪᱟᱯᱟᱫ ᱩᱛᱟᱹᱨ ᱵᱤᱱᱟᱹᱧ ᱵᱟᱝᱠᱷᱟᱱ᱾ ᱮ ᱜᱚ, ᱫᱮ, ᱪᱮᱫ ᱠᱚᱢ ᱜᱷᱮᱸᱴ ᱠᱟᱜ ᱠᱟᱱᱟ? ᱤᱧ ᱵᱤᱱ ᱰᱤᱥᱴᱟᱵ ᱠᱟᱫᱤᱧᱟ, ᱤᱧ᱾ ᱦᱳᱭ, ᱦᱳᱭ, ᱦᱳᱭ᱾ 10 ᱴᱟᱠᱟ ᱜᱮ ᱴᱷᱤᱠ ᱜᱮᱭᱟ, ᱴᱷᱤᱠ ᱜᱮᱭᱟ᱾ ᱟᱫᱚ ᱚᱱᱟ ᱡᱩᱨᱤᱢᱟᱱᱟ ᱮᱢ ᱞᱮᱠᱷᱟᱱ ᱟᱨᱦᱚᱸ ᱤᱡ ᱮᱢ ᱫᱩᱲᱩᱵᱼᱟ? ᱦᱳᱭ, ᱟᱨ ᱫᱩᱥᱨᱟᱹ ᱤᱧ ᱫᱩᱲᱩᱵᱼᱟ᱾ ᱱᱚᱰᱮ ᱜᱮ? ᱦᱳᱭ᱾ ᱩᱯᱷ᱾ ᱴᱷᱤᱠ ᱜᱮᱭᱟ ᱜᱚᱢᱠᱮ, ᱪᱩᱯᱩᱫ ᱦᱟᱹᱵᱤᱱ ᱠᱟᱹᱱᱟᱹᱧ᱾ ᱟᱨᱦᱚᱸ ᱱᱚᱣᱟ ᱯᱩᱭᱥᱟᱹ ᱤᱫᱤ ᱠᱟᱛᱮ ᱟᱨᱦᱚᱸ ᱦᱟᱺᱰᱤ ᱧᱩᱭᱟ, ᱟᱨᱦᱚᱸᱢ ᱤᱡᱟ᱾ ᱵᱟᱝᱟ, ᱵᱟᱝᱟ, ᱞᱟᱡ ᱠᱟᱹᱡ ᱜᱚᱲᱵᱚᱲ ᱠᱟᱱᱟ, ᱥᱤᱵᱤᱞ ᱧᱚᱜ ᱦᱟᱺᱰᱤ ᱦᱳᱭ, ᱧᱩᱭᱟ᱾ ᱦᱟᱺᱰᱤ ᱧᱩ ᱞᱮᱠᱷᱟᱱ ᱵᱮᱥᱚᱜᱼᱟ᱾ ᱵᱮᱥᱚᱜᱼᱟ, ᱦᱳᱭ᱾ ᱵᱮᱥᱚᱜᱼᱟ, ᱵᱮᱥᱚᱜᱼᱟ᱾ ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱴᱷᱮᱢᱟᱭ ᱢᱮ, ᱴᱷᱮᱢᱟᱭ ᱢᱮ᱾ ᱦᱳᱭ, ᱴᱷᱮᱢᱟ ᱠᱮᱜ᱾ ᱦᱳᱭ᱾ ᱴᱷᱤᱠ ᱜᱮᱭᱟ, ᱮ ᱜᱚ, ᱦᱮᱸ? ᱪᱚᱞᱚ, ᱟᱞᱟᱝ ᱫᱚᱞᱟᱝ ᱪᱟᱞᱟᱣ ᱞᱮᱱ ᱜᱮ᱾ No, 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 no. ᱵᱩᱡᱷᱟᱹᱣ ᱠᱮᱜ ᱟᱢ, ᱴᱷᱮᱱᱴᱟ? ᱦᱚᱸ, ᱨᱮᱱᱴᱟ ᱫᱚ ᱞᱟᱹᱭ ᱢᱮ᱾ ᱭᱟ, ᱟᱹᱰᱤ ᱫᱤᱱ ᱠᱷᱚᱱ ᱢᱤᱫᱴᱟᱝ ᱜᱟᱱ ᱵᱟᱡᱟᱨ ᱠᱩᱲᱤ ᱯᱚᱴᱟᱣ ᱥᱟᱱᱟᱧ ᱠᱟᱱᱟ᱾ ᱭᱟ, ᱨᱮᱱᱴᱟ ᱫᱟ, ᱦᱮᱸ᱾ ᱵᱟᱡᱟᱨ ᱠᱩᱲᱤ ᱟᱞᱚᱢ ᱯᱚᱴᱟᱣ ᱠᱚᱣᱟ ᱥᱟᱹᱨᱤ ᱭᱟ᱾ ᱵᱟᱢ ᱢᱮᱱᱴᱮᱱ ᱫᱟᱲᱮᱭᱟᱠᱚᱣᱟ ᱭᱟ᱾ ᱵᱟᱠᱚ ᱢᱮᱱᱴᱮᱱᱚᱜᱼᱟ᱾ ᱵᱟᱢ ᱢᱮᱱᱴᱮᱱ ᱫᱟᱲᱮᱭᱟᱠᱚᱣᱟ ᱥᱟᱹᱨᱤ᱾ ᱡᱟᱦᱟᱸ ᱞᱮᱠᱟ ᱢᱳᱵᱟᱭᱤᱞ ᱨᱮᱢ ᱨᱤᱪᱟᱨᱡᱽ ᱮᱜᱼᱟ ᱥᱮ, ᱚᱱᱠᱟ ᱨᱤᱪᱟᱨᱡᱽ ᱦᱩᱭ ᱟᱢᱟ ᱫᱤᱱ᱾ ᱥᱟᱹᱨᱤ᱾ ᱨᱤᱪᱟᱨᱡᱽ ᱦᱩᱭᱩᱜᱼᱟ? ᱦᱚᱸ᱾ ᱩᱱᱠᱩ ᱫᱚ ᱪᱮᱫ ᱢᱮᱥᱤᱱ ᱠᱟᱱᱟ ᱠᱚ, ᱨᱤᱪᱟᱨᱡᱽ ᱟᱠᱚ? ᱢᱮᱥᱤᱱ ᱫᱚ ᱵᱟᱝᱟ᱾ ᱟᱫᱚ? ᱩᱱᱠᱩ ᱦᱟᱸᱰᱮ ᱤᱫᱤᱧ ᱢᱮ, ᱱᱟᱰᱮ ᱤᱫᱤᱧ ᱢᱮ, ᱚ ᱦᱚᱸ, ᱢᱟᱱᱮ ᱦᱟᱱᱟ ᱯᱟᱨᱠ ᱤᱫᱤᱧ ᱢᱮ, ᱱᱟᱣᱟ ᱠᱤᱨᱤᱧ ᱟᱹᱧ ᱢᱮ᱾ ᱢᱟᱱᱮ ᱠᱷᱚᱨᱪᱚ ᱡᱟᱹᱥᱛᱤ ᱛᱟᱠᱚ᱾ ᱠᱷᱚᱨᱪᱚ ᱡᱟᱹᱥᱛᱤ ᱛᱟᱠᱚ᱾ ᱚ ᱦᱚᱸ, ᱨᱤᱪᱟᱨᱡᱽ ᱞᱮᱠᱟ ᱵᱟᱝ? ᱨᱤᱪᱟᱨᱡᱽ ᱞᱮᱠᱟ᱾ ᱭᱟ, ᱮᱱᱛᱮ ᱨᱮᱦᱚᱸ ᱤᱧᱤᱧ ᱵᱟᱲᱟᱭᱟ ᱵᱟᱡᱟᱨ ᱠᱩᱲᱤ ᱫᱚ ᱠᱷᱩᱵ ᱡᱷᱟᱠᱟᱥ ᱡᱷᱟᱠᱟᱥ ᱠᱚ, ᱠᱷᱩᱵ ᱠᱚ ᱪᱚᱨᱚᱠᱟ, ᱵᱩᱡᱷᱟᱹᱣ᱾ ᱵᱟᱝᱟ ᱭᱟ, ᱦᱮᱸ? ᱟᱹᱛᱩ ᱠᱩᱲᱤ ᱦᱚᱸᱠᱚ ᱪᱚᱨᱚᱠ ᱜᱮᱭᱟ᱾ ᱪᱚᱨᱚᱠ ᱜᱮᱭᱟ᱾ ᱟᱫᱚ? ᱵᱟᱝᱟ, ᱢᱤᱫᱴᱟᱝ ᱜᱟᱱ ᱵᱟᱡᱟᱨ ᱠᱩᱲᱤ ᱫᱚᱧ ᱯᱚᱴᱟᱭ ᱜᱮᱭᱟ᱾ ᱟᱞᱚᱢ ᱯᱚᱴᱟᱣ ᱠᱚᱣᱟ ᱵᱷᱩᱞ ᱛᱮ, ᱥᱟᱹᱨᱤ ᱜᱮ, ᱟᱞᱚᱢ ᱯᱚᱴᱟᱣ ᱵᱟᱲᱟ ᱠᱚᱣᱟ᱾ ᱟᱹᱰᱤ ᱡᱳᱨ ᱯᱚᱴᱟᱣ ᱥᱟᱱᱟᱧ ᱠᱟᱱᱟ᱾ ᱵᱟᱝᱟ, ᱵᱟᱝᱟ, ᱟᱞᱚᱢ ᱯᱚᱴᱟᱣ ᱠᱚᱣᱟ᱾ ᱢᱤᱫᱴᱟᱝ ᱜᱟᱱ ᱫᱚᱧ ᱯᱚᱴᱟᱣ ᱠᱚᱣᱟ᱾ No, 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 no. ᱮ ᱴᱷᱮᱱᱴᱟ, ᱮ ᱴᱷᱮᱱᱴᱟ᱾ ᱦᱳᱭ, ᱨᱮᱱᱴᱟ ᱫᱚ ᱪᱮᱫ? ᱴᱷᱮᱱᱴᱟᱭᱟ᱾ ᱪᱮᱫ? ᱩᱱᱤ ᱠᱚᱭᱚᱜ ᱮ ᱢᱮᱥᱮ, ᱚᱱᱛᱮ ᱠᱚᱭᱚᱜ ᱢᱮᱥᱮ᱾ ᱛᱤᱱ ᱡᱷᱟᱠᱟᱥ ᱠᱩᱲᱤ᱾ ᱦᱳᱭ ᱭᱟ᱾ ᱭᱟ, ᱱᱚᱝᱠᱟᱱ ᱠᱩᱲᱤ ᱫᱚ ᱤᱧ ᱫᱚ ᱵᱟᱹᱧ ᱧᱮᱞᱟᱱ ᱛᱟᱦᱮᱸᱫ ᱭᱟ᱾ ᱭᱟ, ᱪᱷᱟᱹᱛᱤᱠ ᱠᱩᱲᱤ ᱞᱮᱠᱟᱧ ᱧᱮᱞᱮ ᱠᱟᱱᱟ᱾ ᱭᱟ, ᱪᱷᱟᱹᱛᱤᱠ ᱠᱩᱲᱤ ᱫᱚ ᱵᱟᱝᱟ, ᱥᱟᱱᱛᱟᱲ ᱠᱩᱲᱤ ᱜᱮ ᱢᱚᱦᱰᱟ ᱨᱤᱧ ᱧᱮᱞ ᱴᱷᱤᱠᱟᱹ ᱠᱟᱫᱮᱭᱟ᱾ ᱮᱭ, ᱦᱳᱭ᱾ ᱠᱟᱛᱷᱟᱭ ᱜᱮᱭᱟᱞᱟᱝ ᱭᱟ, ᱯᱚᱴᱟᱣ ᱧᱚᱜ ᱜᱮᱭᱟᱞᱟᱝ᱾ ᱯᱚᱴᱟᱭᱟᱞᱟᱝ? ᱦᱮᱸ᱾ ᱦᱮᱸ? ᱯᱚᱴᱟᱭᱟᱞᱟᱝ᱾ ᱠᱟᱹᱴᱤᱡ ᱨᱚᱯᱚᱲ ᱦᱩᱭᱩᱜ ᱜᱮᱭᱟ᱾ ᱭᱟ, ᱵᱟᱝᱟ, ᱵᱟᱝᱟ᱾ ᱦᱮᱸ? ᱥᱟᱱᱛᱟᱲ ᱠᱩᱲᱤ ᱠᱟᱹᱱᱟᱹᱧ, ᱠᱟᱛᱷᱟ ᱧᱚᱜᱮ ᱜᱮᱭᱟ᱾ ᱦᱟᱯᱮ, ᱤᱧ ᱢᱟᱲᱟᱝ ᱪᱟᱞᱟᱜ᱾ ᱜᱟᱯᱟ ᱢᱮᱭᱟ ᱞᱟᱝ ᱧᱮᱞᱟ᱾ ᱱᱤᱛᱮᱢ ᱞᱟᱹᱭᱮᱫ ᱛᱟᱦᱮᱸᱫ ᱟᱯᱮ ᱵᱟᱡᱟᱨ ᱠᱩᱲᱤ ᱵᱟᱹᱧ ᱯᱚᱴᱟᱣ ᱠᱚᱣᱟ᱾ ᱦᱚᱸ, ᱫᱩ ᱟᱹᱰᱤ ᱜᱟᱱ ᱠᱷᱚᱨᱪᱟ᱾ ᱟᱢ ᱢᱟᱲᱟᱝ ᱪᱟᱞᱟᱜ᱾ ᱱᱤᱛ ᱠᱷᱟᱱ ᱫᱚ ᱥᱟᱶᱛᱮ ᱪᱟᱞᱟᱣ ᱥᱟᱱᱟᱭᱮᱫ ᱢᱮᱭᱟ᱾ ᱟᱢ ᱦᱚᱸ ᱨᱚᱯᱚᱲᱮ ᱢᱮ ᱦᱟᱸᱜ, ᱤᱧ ᱢᱟᱲᱟᱝ ᱤᱧ ᱨᱚᱯᱚᱲ ᱟᱹᱜᱩ ᱞᱮᱜᱮ, ᱦᱮᱸ? ᱦᱚᱸ, ᱦᱚᱸ, ᱛᱟᱨᱯᱚᱨᱮ ᱟᱢ ᱨᱚᱯᱚᱲ ᱢᱮ᱾ ᱴᱷᱤᱠ ᱜᱮᱭᱟ᱾ ᱦᱩᱭᱱᱟ ᱥᱮ? ᱦᱚᱸ, ᱦᱚᱸ᱾ ᱱᱚᱰᱮ ᱫᱩᱲᱩᱵ ᱦᱟᱛᱟᱲᱚᱜ ᱢᱮ᱾ ᱦᱚᱸ, ᱞᱚᱜᱚᱱ ᱦᱤᱡᱩᱜᱼᱟ, ᱞᱚᱜᱚᱱ, ᱞᱚᱜᱚᱱ᱾ ᱟᱞᱚᱢ ᱥᱮᱱᱚᱜᱼᱟ ᱚᱠᱟ ᱥᱮᱫ᱾ ᱵᱟᱝᱟ, ᱵᱟᱝᱟ᱾ ᱴᱷᱤᱠ ᱜᱮᱭᱟ᱾ ᱦᱚᱸ, ᱠᱚᱞᱮᱡᱽ ᱤᱧ ᱥᱮᱴᱮᱨ ᱮᱱᱟ᱾ ᱦᱳᱭ, ᱠᱟᱹᱢᱤ ᱠᱚ ᱪᱟᱵᱟ ᱵᱟᱲᱟ ᱞᱮᱱ ᱜᱮ, ᱛᱤᱨᱤᱧ ᱯᱷᱨᱤᱜ ᱠᱟᱱᱟ ᱦᱟᱸᱜ ᱤᱧ ᱯᱷᱳᱱᱟᱢᱟ᱾ ᱦᱳᱭ, ᱫᱚᱦᱚᱭᱮᱫ ᱟᱹᱧ, ᱦᱮᱸ᱾ No, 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 no. ᱟᱪᱪᱷᱟ, ᱮᱠᱥᱠᱤᱭᱩᱡᱽ ᱢᱤ᱾ ᱚᱠᱚᱭ ᱟᱹᱵᱤᱱ ᱫᱚ? ᱟᱨ ᱱᱚᱰᱮ ᱪᱮᱫ ᱵᱤᱱ ᱪᱤᱠᱟᱹᱭᱟ? ᱯᱮᱲᱟ ᱵᱩᱰᱷᱤ, ᱟᱹᱞᱤᱧ ᱫᱚ ᱠᱚᱞᱮᱡᱽ ᱜᱤᱫᱽᱨᱟᱹ ᱜᱮ, ᱵᱩᱡᱷᱟᱹᱣ᱾ ᱠᱚᱞᱮᱡᱽ ᱜᱤᱫᱽᱨᱟᱹ? ᱠᱚᱞᱮᱡᱽ ᱜᱤᱫᱽᱨᱟᱹ ᱜᱮ, ᱟᱹᱵᱤᱱ ᱦᱚᱸ ᱯᱟᱞᱮ ᱠᱚᱞᱮᱡᱽ ᱜᱮᱵᱤᱱ ᱦᱮᱡ ᱟᱠᱟᱱᱟ᱾ ᱦᱳᱭ᱾ ᱦᱮᱸ? ᱟᱹᱞᱤᱧ ᱦᱚᱸ ᱠᱚᱞᱮᱡᱽ ᱜᱤᱫᱽᱨᱟᱹ ᱜᱮ, ᱦᱮᱸ? ᱟᱪᱪᱷᱟ᱾ ᱢᱮᱱᱠᱷᱟᱱ ᱯᱷᱟᱨᱟᱠ ᱫᱚ ᱱᱤᱱᱟᱹᱜ, ᱟᱹᱵᱤᱱ ᱫᱚ ᱵᱷᱤᱛᱤᱨ ᱵᱤᱱ ᱵᱚᱞᱚᱱᱟ, ᱟᱹᱞᱤᱧ ᱫᱚ ᱯᱤᱸᱰᱟᱹ ᱨᱮᱞᱤᱧ ᱫᱩᱲᱩᱵ ᱠᱚᱜᱼᱟ᱾ ᱯᱤᱸᱰᱟᱹ ᱨᱮ? ᱦᱳᱭ, ᱦᱳᱭ᱾ ᱠᱚᱞᱮᱡᱽ ᱜᱤᱫᱽᱨᱟᱹ ᱜᱮ, ᱠᱚᱞᱮᱡᱽ ᱜᱮ, ᱵᱟᱱᱟ ᱦᱚᱲ ᱜᱮ ᱠᱚᱞᱮᱡᱽ ᱜᱮᱞᱟᱝ ᱦᱮᱡ ᱟᱠᱟᱱᱟ᱾ ᱟᱪᱪᱷᱟ᱾ ᱟᱹᱞᱤᱧ ᱫᱚ ᱦᱟᱱᱟ ᱯᱤᱸᱰᱟᱹ ᱥᱮᱫ ᱞᱤᱧ ᱫᱩᱲᱩᱵ ᱠᱚᱜᱼᱟ, ᱟᱹᱵᱤᱱ ᱫᱚ ᱵᱷᱤᱛᱤᱨ ᱵᱤᱱ ᱵᱚᱞᱚᱱᱟ᱾ ᱵᱩᱡᱷᱟᱹᱣ? ᱠᱟᱛᱷᱟ ᱫᱚ ᱪᱮᱫ ᱦᱚᱸ ᱵᱟᱝ, ᱵᱟᱡᱟᱨ ᱠᱩᱲᱤ ᱜᱮ ᱥᱮ? ᱦᱳᱭ᱾ ᱦᱮᱸ? ᱪᱮᱫ ᱞᱮᱠᱟ ᱵᱤᱱ ᱧᱮᱞᱮᱫ ᱞᱤᱧᱟ? ᱦᱮᱸ, ᱵᱟᱡᱟᱨ ᱠᱩᱲᱤ ᱞᱮᱠᱟ ᱜᱮ᱾ ᱱᱚᱛᱮ ᱨᱮᱜᱮ ᱚᱲᱟᱜ ᱫᱚ ᱥᱮ? ᱦᱳᱭ, ᱱᱚᱛᱮ ᱨᱮᱜᱮ᱾ ᱟᱹᱰᱤ ᱱᱟᱯᱟᱭ ᱠᱟᱛᱷᱟ᱾ ᱦᱟᱱᱮ ᱞᱟᱝ ᱧᱮᱯᱮᱞ ᱞᱮᱱᱟ ᱠᱩᱠᱢᱩ ᱛᱮ, ᱨᱚᱯᱚᱲ ᱞᱮᱱᱟ ᱞᱟᱝ ᱠᱩᱠᱢᱩ ᱛᱮ, ᱧᱮᱯᱮᱞ ᱞᱮᱱᱟ ᱞᱟᱝ ᱠᱩᱠᱢᱩ ᱛᱮ, ᱰᱟᱹᱦᱤ ᱛᱟᱞᱟ ᱨᱮᱞᱟᱝ ᱨᱚᱯᱚᱲ ᱞᱮᱱᱟ, ᱢᱮᱱᱠᱷᱟᱱ ᱪᱮᱫ ᱮᱢ ᱞᱟᱹᱭᱟ ᱱᱚᱣᱟ ᱫᱚ? ᱦᱟᱯᱮ, ᱦᱟᱯᱮ, ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱟᱨ ᱢᱤᱫᱴᱟᱝ ᱤᱧ ᱞᱟᱹᱭᱮᱫᱼᱟ᱾ ᱫᱩᱲᱩᱵ ᱮᱢ ᱢᱮᱛᱟᱫᱤᱧ ᱛᱟᱦᱮᱸᱜᱼᱟ ᱦᱟᱺᱰᱤ ᱵᱷᱟᱹᱴᱤ ᱨᱮ, ᱛᱟᱺᱜᱤᱢ ᱢᱮᱛᱟᱫᱤᱧᱟ ᱯᱟᱹᱨᱣᱟᱹ ᱵᱷᱟᱹᱴᱤ ᱨᱮ᱾ ᱫᱩᱲᱩᱵ ᱮᱢ ᱢᱮᱛᱟᱫᱤᱧ ᱛᱟᱦᱮᱸᱜᱼᱟ ᱦᱟᱺᱰᱤ ᱵᱷᱟᱹᱴᱤ ᱨᱮ, ᱛᱟᱺᱜᱤᱢ ᱢᱮᱛᱟ ᱫᱤᱧᱟ ᱯᱟᱹᱨᱣᱟᱹ ᱵᱷᱟᱹᱴᱤ ᱨᱮ, ᱪᱟᱴ ᱡᱚᱢ ᱡᱚᱠᱷᱟᱡ ᱮᱢ ᱥᱟᱦᱟᱭᱮᱱᱟ, ᱤᱧ ᱫᱩᱧ ᱛᱟᱦᱮᱸᱭᱮᱱᱟ ᱫᱟᱜ ᱞᱩ ᱜᱷᱟᱴ ᱨᱮ᱾ ᱟᱨ ᱪᱮᱫ ᱢᱮᱱᱴᱟᱞ ᱞᱮᱠᱟᱢ ᱨᱚᱲᱮᱫᱼᱟ, ᱦᱮᱸ? ᱢᱮᱱᱴᱟᱞ? ᱴᱷᱤᱠᱟᱹ ᱵᱟᱹᱧ ᱴᱷᱤᱠᱟᱹ ᱠᱟᱜ ᱢᱮ, ᱦᱮᱡ ᱠᱟᱛᱮ ᱟᱢ ᱢᱚᱱ ᱢᱟᱲᱤᱭᱟᱢ ᱨᱚᱲ ᱡᱚᱝᱟᱜ ᱠᱟᱱᱟ᱾ ᱢᱮᱱᱴᱟᱞ ᱫᱚ ᱵᱟᱝ, ᱵᱮᱥ ᱠᱟᱛᱷᱟ ᱜᱤᱧ ᱞᱟᱹᱭᱮᱜᱼᱟ᱾ ᱟᱞᱟᱝ ᱵᱷᱤᱛᱤᱨ ᱨᱮ ᱥᱟᱹᱜᱟᱹᱭ ᱡᱚᱲᱟᱣ ᱞᱮᱱᱟ ᱯᱟᱹᱦᱤᱞ, ᱱᱤᱛ ᱫᱚ ᱵᱟᱝᱟ, ᱯᱟᱹᱦᱤᱞ᱾ ᱢᱮᱱᱠᱷᱟᱱ ᱤᱧ ᱩᱱ ᱡᱚᱠᱷᱟᱡ ᱨᱤᱧ ᱫᱩᱞᱟᱹᱲ ᱞᱮᱫ ᱢᱮᱭᱟ, ᱵᱟᱹᱧ ᱞᱟᱹᱭ ᱥᱟᱹᱵᱤᱛᱟᱜ ᱢᱮᱭᱟ᱾ ᱱᱤᱛᱚᱜ ᱚᱱᱟ ᱠᱟᱛᱷᱟᱧ ᱞᱟᱹᱭᱟᱢ ᱠᱟᱱᱟ, ᱟᱹᱰᱤ ᱡᱳᱨ ᱜᱤᱧ ᱠᱩᱥᱤᱭᱟᱢ ᱠᱟᱱᱟ᱾ ᱠᱩᱥᱤᱭᱟᱹᱧ ᱠᱟᱱᱟᱢ, ᱩᱴᱷᱟᱹᱣ ᱢᱮ ᱫᱩ᱾ ᱪᱟᱞᱟᱜ ᱠᱟᱱᱟᱢ ᱥᱮ? ᱨᱮᱱᱴᱟ ᱫᱟ? ᱦᱮᱸ᱾ ᱭᱟ, ᱪᱤᱠᱟᱹᱭᱮᱱᱟᱢ? ᱭᱟ, ᱟᱞᱚᱢ ᱞᱟᱹᱭᱟ ᱚᱱᱟ ᱠᱟᱛᱷᱟ᱾ ᱪᱮᱫ ᱪᱤᱠᱟᱹᱭᱮᱱᱟ? ᱞᱟᱹᱭ ᱢᱮᱥᱮ᱾ ᱟᱹᱰᱤ ᱨᱟᱹᱥᱠᱟᱹ ᱠᱟᱛᱷᱟ ᱭᱟ᱾ ᱪᱮᱫ ᱨᱟᱹᱥᱠᱟᱹ ᱠᱟᱛᱷᱟ? ᱤᱧ ᱠᱟᱹᱡ ᱞᱟᱹᱭᱟᱹᱧ ᱢᱮ᱾ ᱟᱹᱰᱤ ᱨᱟᱹᱥᱠᱟᱹ ᱠᱟᱛᱷᱟ᱾ ᱭᱟ, ᱩᱱᱤ ᱠᱩᱲᱤ ᱱᱩᱱᱟᱹᱜ ᱥᱤᱵᱤᱞᱮ ᱨᱚᱲᱮᱫᱼᱟᱭ, ᱦᱳᱭ᱾ ᱟᱢ ᱦᱚᱸᱢ ᱢᱩᱦᱱᱤ ᱩᱛᱟᱹᱨᱚᱜᱼᱟ᱾ ᱛᱚᱵᱮ ᱤᱧ ᱪᱟᱞᱟᱜᱼᱟ᱾ ᱦᱳᱭ, ᱪᱟᱞᱟᱜ ᱢᱮ, ᱢᱮᱱᱠᱷᱟᱱ ᱟᱢ ᱛᱷᱚᱛᱱᱟ ᱢᱟ ᱟᱨᱟᱜ ᱟᱨᱟᱜ ᱧᱮᱞᱚᱜ ᱠᱟᱱ ᱫᱚ᱾ ᱟᱨᱟᱜ ᱟᱨᱟᱜ ᱜᱮ ᱧᱮᱞᱚᱜ ᱠᱟᱱᱟ᱾ ᱦᱳᱭ, ᱦᱳᱭ᱾ ᱭᱟ, ᱪᱮᱫ ᱦᱚᱸ ᱵᱟᱝᱟ, ᱚᱱᱟ ᱞᱟᱹᱭ ᱞᱟᱡᱟᱣ ᱜᱤᱧ ᱵᱩᱡᱷᱟᱹᱣ ᱠᱮᱫᱼᱟ᱾ ᱭᱟ, ᱥᱮ ᱠᱟᱹᱡ ᱞᱟᱹᱭᱟᱹᱧ ᱢᱮᱥᱮ, ᱞᱟᱹᱭᱟᱹᱧ ᱢᱮᱥᱮ᱾ ᱦᱮᱸ? ᱭᱟ, ᱞᱟᱹᱭᱟᱹᱧ ᱢᱮᱥᱮ, ᱞᱟᱹᱭᱟᱹᱧ᱾ ᱭᱟ, ᱪᱚᱜ ᱩᱛᱟᱹᱨ ᱟᱹᱫᱤᱧ ᱫᱚ᱾ ᱪᱚᱜ ᱩᱛᱟᱹᱨᱟᱜ ᱢᱮ᱾ ᱟᱫᱚ ᱱᱚᱣᱟ ᱫᱚ ᱞᱤᱯᱥᱴᱤᱠ᱾ ᱮ ᱵᱟᱵᱟ᱾ ᱞᱤᱯᱥᱴᱤᱠ ᱞᱟᱴᱷᱟ ᱟᱠᱟᱱᱟ, ᱟᱨᱟᱜ ᱟᱠᱟᱱᱟ᱾ ᱚᱱᱟᱜᱤᱧ ᱫᱟᱯᱟᱞ ᱠᱟᱜᱼᱟ ᱯᱟᱨᱟ, ᱯᱟᱞᱮ ᱟᱢᱮᱢ ᱧᱮᱞ ᱧᱟᱢᱟ, ᱧᱮᱞ ᱧᱟᱢ ᱩᱛᱟᱹᱨ ᱠᱮᱫ ᱜᱮᱭᱟᱢ᱾ ᱧᱮᱞ ᱧᱟᱢ ᱠᱮᱫ ᱜᱤᱭᱟᱹᱧ᱾ ᱟᱫᱚ ᱚᱱᱠᱟᱢ ᱥᱟᱵ ᱟᱠᱟᱜᱼᱟ ᱵᱟᱝ? ᱦᱳᱭ᱾ ᱵᱟᱹᱧ ᱧᱮᱞ ᱧᱟᱢᱟ᱾ ᱫᱟᱯᱟᱞ ᱠᱟᱜ ᱟᱹᱧ᱾ ᱚ ᱦᱚ᱾ ᱟᱢ ᱦᱚᱸᱢ ᱪᱟᱞᱟᱣ ᱩᱛᱟᱹᱨᱚᱜᱼᱟ᱾ ᱪᱟᱞᱟᱜ ᱟᱹᱧ᱾ ᱞᱚᱜᱚᱱ ᱪᱟᱞᱟᱜ ᱢᱮ, ᱵᱟᱠᱷᱟᱡ ᱩᱴᱷᱟᱹᱜ ᱟᱭ ᱦᱟᱸᱜ᱾ ᱪᱟᱞᱟᱜ ᱟᱹᱧ ᱛᱚ? ᱦᱳᱭ, ᱦᱳᱭ᱾ ᱦᱮᱸ? ᱦᱮᱸ᱾ ᱪᱟᱞᱟᱜ ᱠᱟᱹᱱᱟᱹᱧ᱾ ᱯᱚᱴᱟᱣ ᱩᱛᱟᱹᱨ ᱢᱮ, ᱦᱮᱸ? ᱯᱚᱴᱟᱣ ᱩᱛᱟᱹᱨᱤᱧ, ᱦᱮᱸ? ᱴᱷᱤᱠ ᱜᱮᱭᱟ, ᱴᱷᱤᱠ ᱜᱮᱭᱟ᱾ ᱫᱩ, ᱫᱩ, ᱫᱩ᱾ ᱛᱟᱦᱮᱸ, ᱟᱢ ᱱᱚᱰᱮ ᱛᱟᱦᱮᱸ ᱦᱟᱛᱟᱲᱚᱜ ᱠᱟᱱᱟᱢ, ᱦᱳᱭ, ᱦᱳᱭ᱾ ᱫᱩ, ᱫᱩ, ᱤᱧ ᱫᱩ᱾ ᱪᱟᱞᱟᱜ ᱠᱟᱹᱱᱟᱹᱧ᱾ ᱦᱳᱭ, ᱫᱩ᱾ ᱱᱤᱛ ᱦᱟᱸᱜ ᱱᱩᱭ ᱴᱷᱮᱱᱴᱟ ᱯᱩᱨᱟᱹᱭ ᱯᱟᱲᱟᱣᱟᱭ᱾ ᱤᱧ ᱞᱮᱠᱟ ᱜᱮ ᱦᱟᱸᱜ ᱠᱚ ᱴᱷᱟᱭ ᱢᱟᱹᱨᱤ ᱠᱚ ᱛᱷᱟᱯᱟᱭᱟ᱾ ᱚᱠᱟ ᱞᱮᱠᱟᱭ ᱵᱩᱡᱷᱟᱹᱣ ᱠᱟᱜᱼᱟᱭ? ᱟᱹᱰᱤ ᱡᱳᱨ ᱠᱩᱲᱤ ᱨᱚᱯᱚᱲ ᱥᱟᱱᱟᱭᱮ ᱠᱟᱱᱟ᱾ ᱦᱟᱯᱮ ᱩᱱᱤ ᱦᱚᱸ ᱢᱤᱫ ᱫᱷᱟᱣ ᱮ ᱯᱟᱲᱟᱣ ᱞᱮᱜᱮ, ᱛᱟᱯᱚᱨᱮ ᱦᱟᱸᱜ ᱱᱚᱰᱮᱧ ᱢᱮᱛᱟᱭᱟ ᱦᱟᱸᱜ, "ᱪᱮᱫ ᱞᱮᱭᱟ, ᱚᱠᱟ ᱞᱮᱠᱟᱢ ᱵᱩᱡᱷᱟᱹᱣ ᱠᱮᱜᱼᱟ?" ᱦᱟᱯᱮ ᱤᱧ ᱫᱩᱧ ᱫᱩᱲᱩᱵ ᱡᱤᱨᱟᱹᱣ ᱦᱟᱛᱟᱲ ᱞᱮᱱ ᱜᱮ᱾ ᱵᱟᱯ ᱨᱮ, ᱟᱹᱰᱤ ᱡᱳᱨ ᱭᱟᱭ ᱛᱷᱟᱯᱟ ᱠᱤᱫᱤᱧ ᱫᱚᱭ᱾ ᱵᱟᱡᱟᱨ ᱠᱩᱲᱤ ᱫᱚᱠᱚ ᱱᱚᱝᱠᱟᱱᱟ, ᱵᱟᱹᱧ ᱵᱟᱲᱟᱭ ᱞᱮᱜᱼᱟ᱾ No, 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 no. ᱯᱮᱲᱟ ᱵᱩᱰᱷᱤ, ᱡᱚᱦᱟᱨ ᱜᱮ᱾ ᱡᱚᱦᱟᱨ ᱜᱮ᱾ ᱡᱚᱦᱟᱨ᱾ ᱚᱠᱚᱭ ᱟᱹᱵᱤᱱ ᱫᱚ? ᱟᱹᱞᱤᱧ ᱫᱚ ᱟᱹᱞᱤᱧ ᱠᱟᱱ ᱜᱮᱭᱟᱞᱤᱧ᱾ ᱟᱹᱵᱤᱱ ᱫᱚ ᱟᱹᱵᱤᱱ ᱜᱮ? ᱢᱟᱱᱮ ᱪᱮᱫ? ᱵᱟᱹᱵᱤᱱ ᱴᱷᱤᱠᱟᱹᱭᱮᱫ ᱞᱤᱧᱟ? ᱵᱟᱝᱟ ᱛᱚ᱾ ᱦᱟᱱᱮ ᱟᱹᱰᱤ ᱫᱤᱱ ᱨᱮᱵᱚ ᱨᱚᱯᱚᱲ ᱢᱟᱨᱠᱮᱴ ᱨᱮ᱾ ᱟᱹᱰᱤ ᱫᱤᱱ ᱨᱮ? ᱦᱳᱭ, ᱵᱟᱹᱵᱤᱱ ᱩᱭᱦᱟᱹᱨᱮᱫ? ᱵᱟᱹᱞᱤᱧ ᱩᱭᱦᱟᱹᱨᱮᱜᱼᱟ᱾ ᱚ, ᱠᱟᱛᱷᱟ ᱫᱚ ᱪᱮᱫ ᱦᱚᱸ ᱵᱟᱝ ᱠᱟᱱᱟ, ᱵᱩᱡᱷᱟᱹᱣ᱾ ᱟᱫᱚ ᱤᱧ ᱱᱚᱛᱮᱧ ᱦᱮᱡ ᱮᱱᱟ, ᱟᱫᱚᱧ ᱧᱮᱞ ᱧᱟᱢ ᱠᱮᱫ ᱵᱤᱱᱟ ᱛᱚ, ᱟᱫᱚᱧ ᱞᱟᱹᱭᱮᱫᱼᱟ, ᱦᱟᱯᱮ, ᱤᱧ ᱟᱹᱰᱤ ᱫᱤᱱ ᱯᱚᱨᱮ ᱨᱚᱯᱚᱲ ᱛᱟᱨᱟ ᱦᱩᱭᱩᱜᱼᱟ᱾ ᱟᱫᱚ ᱠᱟᱛᱷᱟ ᱫᱚ ᱪᱮᱫ ᱦᱚᱸ ᱵᱟᱝ ᱠᱟᱱᱟ, ᱠᱷᱟᱹᱞᱤ ᱱᱚᱢᱵᱚᱨ ᱠᱟᱹᱡ ᱞᱤᱧ ᱮᱢᱟᱞᱤᱧ ᱠᱷᱟᱱ ᱜᱟᱱ ᱠᱚᱜᱼᱟ᱾ ᱱᱚᱢᱵᱚᱨ? ᱦᱳᱭ᱾ ᱱᱚᱢᱵᱚᱨ ᱫᱚᱵᱤᱱ ᱪᱤᱠᱟᱹᱭᱟ? ᱟᱫᱚ ᱡᱟᱦᱟᱸ ᱛᱤᱥ ᱠᱚᱨᱮ ᱫᱩᱞᱟᱹᱲ ᱫᱩᱞᱟᱹᱲ ᱠᱟᱛᱷᱟ ᱠᱚᱵᱚ ᱨᱚᱯᱚᱲ ᱵᱟᱲᱟ ᱠᱚᱜᱼᱟ᱾ ᱫᱩᱞᱟᱹᱲ ᱫᱩᱞᱟᱹᱲ? ᱩᱴᱷᱟᱹᱣ ᱯᱮ ᱫᱩ, ᱦᱮᱡ ᱮᱱᱟ ᱫᱩᱞᱟᱹᱲ ᱫᱩᱞᱟᱹᱲ ᱠᱟᱛᱷᱟᱭ ᱨᱚᱯᱚᱲᱟ᱾ ᱭᱟ ᱨᱮᱱᱴᱟ ᱫᱟ, ᱵᱟᱢ ᱞᱟᱹᱭᱟᱹᱧ ᱠᱟᱱᱟ ᱟᱫᱚ ᱵᱟ? ᱭᱟ, ᱭᱟ ᱴᱷᱮᱱᱴᱟ, ᱪᱮᱫ ᱟᱫᱚᱧ ᱞᱟᱹᱭᱟᱢᱟ? ᱤᱭᱟᱹ, ᱪᱚᱜᱟᱜ ᱢᱮᱭᱟᱭ ᱵᱟ? ᱤᱧ ᱦᱚᱸ ᱟᱹᱰᱤ ᱡᱳᱨᱮ ᱪᱚᱜᱟᱜ ᱤᱧᱟ᱾ ᱪᱚᱜᱟᱜ ᱢᱮᱭᱟᱭ ᱛᱚ? ᱴᱷᱤᱠ ᱜᱮᱭᱟ᱾ ᱢᱟ ᱵᱟᱢ ᱞᱟᱹᱭᱟᱹᱧ ᱠᱟᱱᱟ, ᱪᱟᱞᱟᱣ ᱠᱟᱹᱱᱟᱹᱧ᱾ ᱤᱧ ᱦᱚᱸᱭ ᱪᱚᱜ ᱟᱹᱫᱤᱧ ᱛᱟᱦᱮᱸᱜ ᱟᱭ᱾ ᱟᱢ ᱦᱚᱸᱭ ᱪᱚᱜᱟᱜ ᱢᱮᱭᱟ᱾ ᱟᱞᱚᱢ ᱨᱟᱜᱟ, ᱟᱞᱚᱢ ᱨᱟᱜᱟ, ᱟᱞᱚᱢ ᱨᱟᱜᱟ᱾ ᱤᱧᱮ ᱪᱚᱜ ᱟᱹᱫᱤᱧ ᱛᱟᱦᱮᱸᱜ ᱟᱭ᱾ ᱟᱢ ᱦᱚᱸᱭ ᱪᱚᱜᱟᱜ ᱢᱮᱭᱟᱭ᱾ ᱦᱳᱭ᱾ ᱦᱤᱥᱟᱹᱵ ᱯᱩᱨᱟᱹ ᱵᱚᱨᱟᱵᱚᱨ ᱮᱱᱟ, ᱵᱩᱡᱷᱟᱹᱣ? ᱟᱢ ᱡᱩᱫᱤᱢ ᱞᱟᱹᱭᱟᱹᱧ ᱠᱷᱟᱱ ᱢᱟᱲᱟᱝ ᱨᱮ ᱵᱟᱹᱧ ᱪᱟᱞᱟᱣ ᱠᱚᱜᱼᱟ᱾ ᱵᱟᱢ ᱪᱟᱞᱟᱣ ᱠᱚᱜᱼᱟ? ᱟᱢ ᱥᱩᱢᱩᱝ ᱜᱮ ᱪᱚᱜ ᱜᱮᱢ ᱡᱚᱢ ᱠᱮᱭᱟ᱾ ᱪᱮᱫᱟᱜ ᱤᱧ ᱞᱟᱹᱭᱟᱢᱟ? ᱟᱢ ᱡᱩᱫᱤ ᱵᱟᱢ ᱥᱮᱱᱚᱜᱼᱟ, ᱦᱤᱥᱟᱹᱵ ᱵᱟᱭ ᱥᱚᱢᱟᱱᱚᱜᱼᱟᱭ, ᱵᱩᱡᱷᱟᱹᱣ? ᱟᱢ ᱦᱚᱸ ᱟᱹᱰᱤ ᱡᱳᱨ ᱯᱚᱴᱟᱣ ᱥᱟᱱᱟᱭᱮᱫ ᱢᱮ ᱛᱟᱦᱮᱸᱫ ᱥᱮ ᱵᱟᱡᱟᱨ ᱠᱩᱲᱤ, ᱚᱱᱟ ᱠᱷᱟᱹᱛᱤᱨ ᱟᱢ ᱦᱚᱸᱧ ᱵᱷᱮᱡᱟ ᱠᱮᱫ ᱢᱮᱭᱟ, ᱵᱩᱡᱷᱟᱹᱣ ᱠᱮᱜ ᱟᱢ ᱴᱷᱮᱱᱴᱟ? ᱟᱫᱚ ᱵᱟᱞᱟᱝ ᱯᱚᱴᱟᱣ ᱠᱚᱣᱟ ᱟᱫᱚ ᱵᱟᱡᱟᱨ ᱠᱩᱲᱤ᱾ ᱵᱟᱡᱟᱨ ᱠᱩᱲᱤ ᱫᱚ ᱵᱟᱞᱟᱝ ᱯᱚᱴᱟᱣ ᱠᱚᱣᱟ, ᱟᱞᱟᱝ ᱫᱚ ᱟᱹᱛᱩ ᱫᱤᱥᱚᱢ ᱠᱚᱲᱟ ᱠᱟᱱᱟ ᱞᱟᱝ, ᱟᱹᱛᱩ ᱫᱤᱥᱚᱢ ᱨᱮᱱ ᱠᱩᱲᱤ ᱜᱮᱞᱟᱝ ᱯᱚᱴᱟᱣ ᱠᱚᱣᱟ᱾ ᱪᱚᱞᱚ, ᱵᱟᱡᱟᱨ ᱨᱮᱱ ᱫᱚ ᱵᱟᱝ᱾ ᱨᱩᱣᱟᱹᱲ ᱡᱚᱝᱟ᱾ ᱦᱩᱭᱱᱟ? ᱪᱚᱞᱚ᱾ ᱟᱹᱛᱩ ᱛᱮᱜᱮ ᱞᱟᱝ ᱨᱩᱣᱟᱹᱲ ᱡᱚᱝᱟ᱾ ᱪᱚᱞᱚ, ᱪᱚᱞᱚ, ᱪᱚᱞᱚ᱾